ᱟᱫᱚ ᱱᱤᱛᱚᱜ ᱫᱚ ᱢᱩᱪᱟᱹᱫ ᱵᱮᱲᱟ ᱨᱮ ᱟᱵᱚ ᱫᱤᱥᱚᱢ ᱯᱟᱦᱴᱟ ᱨᱮᱱ ᱥᱮᱠᱨᱮᱴᱟᱨᱤ ᱥᱮ ᱥᱩᱛᱨᱮᱛ ᱢᱟᱱ ᱥᱩᱵᱷᱟᱥ ᱢᱩᱨᱢᱩ ᱢᱟᱲᱟᱝ ᱵᱮᱲᱟ ᱡᱟᱦᱟᱸ ᱢᱚᱧᱪ ᱨᱮ ᱥᱚᱢᱢᱮᱞᱚᱱ ᱠᱟᱱᱟ᱾ ᱥᱩᱵᱷᱟᱥ ᱢᱩᱨᱢᱩ᱾ ᱛᱮᱦᱮᱧ ᱱᱚᱣᱟ ᱵᱟᱦᱟ ᱵᱚᱸᱜᱟ ᱥᱟᱶᱛᱮ ᱡᱟᱦᱟᱸ ᱵᱟᱦᱟ ᱵᱚᱸᱜᱟ ᱥᱟᱶᱛᱮ ᱡᱟᱦᱟᱸ ᱟᱵᱚ ᱵᱟᱦᱟ ᱵᱚᱸᱜᱟ ᱮᱱᱮᱡ ᱦᱮᱯᱨᱟᱣ ᱵᱚ ᱫᱚᱦᱚᱭᱟ, ᱱᱚᱣᱟ ᱵᱟᱦᱟ ᱵᱚᱸᱜᱟ ᱨᱮ ᱡᱟᱦᱟᱸᱭ ᱜᱮ ᱠᱚ ᱦᱮᱡ ᱞᱮᱱ ᱟᱵᱚᱨᱮᱱ ᱥᱩᱨ ᱥᱟᱺᱜᱤᱧ ᱠᱷᱚᱱ ᱩᱱᱠᱩ ᱦᱚᱸ ᱟᱵᱚ ᱥᱟᱨᱦᱟᱣ ᱡᱚᱦᱟᱨ ᱟᱠᱟᱫ ᱠᱚᱣᱟ᱾ ᱟᱨ ᱱᱚᱣᱟ ᱥᱤᱸᱜᱟᱹᱲ ᱵᱮᱲᱟ ᱨᱮ ᱟᱵᱚ ᱠᱚ ᱛᱟᱞᱟᱨᱮ ᱢᱟᱨᱟᱝ ᱯᱮᱲᱟ ᱞᱮᱠᱟᱛᱮ ᱟᱵᱚ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱥᱮᱴᱮᱨ ᱟᱠᱟᱱᱟ ᱥᱩᱨᱫᱟᱹ ᱠᱨᱚᱥᱤᱝ, ᱡᱟᱦᱟᱸ ᱫᱚ ᱢᱚᱥᱟᱵᱚᱱᱤ ᱟᱨ ᱜᱷᱟᱴᱥᱤᱞᱟᱹ ᱛᱟᱞᱟᱨᱮ ᱢᱮᱱᱟᱜᱼᱟ᱾ ᱚᱱᱟ ᱫᱚ ᱡᱷᱟᱲᱠᱷᱚᱸᱰ ᱯᱚᱱᱚᱛ ᱨᱮ ᱢᱮᱱᱟᱜᱼᱟ, ᱯᱩᱨᱩᱵ ᱥᱤᱝᱵᱷᱩᱢ ᱨᱮᱱᱟᱜ ᱠᱟᱱᱟ᱾ ᱟᱫᱚ ᱛᱮᱦᱮᱧ ᱱᱚᱣᱟ ᱥᱩᱨᱫᱟᱹ ᱠᱨᱚᱥᱤᱝ ᱨᱮ ᱵᱟᱦᱟ ᱵᱚᱸᱜᱟ ᱦᱩᱭᱩᱜ ᱠᱟᱱᱟ ᱫᱤᱥᱚᱢ ᱡᱟᱦᱮᱨ ᱜᱟᱲ ᱨᱮ᱾ ᱚᱱᱟ ᱫᱤᱥᱚᱢ ᱡᱟᱦᱮᱨ ᱜᱟᱲ ᱨᱮ ᱮᱥᱤᱭᱟ ᱯᱟᱦᱴᱟ ᱠᱷᱚᱱ ᱢᱤᱫᱴᱟᱝ ᱜᱟᱶᱛᱟ ᱢᱮᱱᱟᱜᱼᱟ, ᱚᱱᱟ ᱮᱥᱤᱭᱟ ᱯᱟᱦᱴᱟ ᱠᱷᱚᱱ ᱱᱩᱠᱩ ᱯᱟᱹᱴᱷᱩᱣᱟᱹ ᱜᱤᱫᱽᱨᱟᱹ ᱠᱚ ᱩᱱᱠᱩ ᱥᱟᱨᱦᱟᱣ ᱠᱚ ᱪᱟᱞᱟᱫ ᱠᱚᱣᱟ᱾ ᱚᱱᱟ ᱚᱠᱟ ᱞᱮᱠᱟ ᱥᱟᱨᱦᱟᱣ ᱠᱚ ᱪᱟᱞᱟᱫ ᱠᱚᱣᱟ, ᱚᱱᱟ ᱢᱟᱵᱚᱱ ᱧᱮᱞ ᱠᱮᱫ ᱜᱮᱭᱟ᱾ ᱟᱨ ᱱᱤᱛᱚᱜ ᱩᱱᱠᱩᱣᱟᱜ ᱨᱤᱭᱮᱠᱥᱚᱱ ᱵᱚᱱ ᱟᱸᱡᱚᱢᱟ, ᱩᱱᱠᱩ ᱪᱮᱫ ᱞᱮᱠᱟ ᱠᱚ ᱵᱩᱡᱷᱟᱹᱣᱮᱫᱼᱟ, ᱩᱱᱠᱩ ᱯᱟᱹᱴᱷᱩᱣᱟᱹ ᱜᱤᱫᱽᱨᱟᱹ ᱠᱚ ᱪᱮᱫᱟᱜ ᱠᱚ ᱥᱟᱨᱦᱟᱣ ᱠᱮᱫ ᱠᱚᱣᱟ, ᱚᱱᱟ ᱢᱟᱵᱚᱱ ᱟᱸᱡᱚᱢ ᱟᱠᱟᱫ ᱜᱮᱭᱟ ᱡᱮ ᱱᱩᱠᱩ ᱫᱚ ᱵᱷᱟᱹᱜᱤ ᱢᱟᱨᱠ ᱛᱮᱠᱚ ᱯᱟᱥ ᱟᱠᱟᱫᱼᱟ ᱱᱮᱥ ᱦᱚᱸ᱾ ᱟᱫᱚ ᱩᱱᱠᱩ ᱜᱮ ᱢᱤᱫ ᱵᱟᱨ ᱜᱤᱫᱽᱨᱟᱹ ᱵᱚᱱ ᱠᱩᱞᱤ ᱠᱚᱣᱟ᱾ ᱱᱩᱠᱩ ᱠᱚ ᱧᱮᱞ ᱧᱟᱢᱚᱜ ᱠᱟᱱ ᱜᱮᱭᱟ, ᱱᱩᱠᱩ ᱠᱚ ᱥᱤᱨᱯᱷᱟᱹ ᱠᱚ ᱪᱟᱞᱟᱫ ᱠᱚᱣᱟ, ᱢᱟᱹᱱ ᱠᱚ ᱪᱟᱞᱟᱫ ᱠᱚᱣᱟ ᱮᱥᱤᱭᱟ ᱯᱟᱦᱴᱟ ᱠᱷᱚᱱ᱾ ᱫᱷᱟᱲ ᱫᱤᱥᱚᱢ ᱡᱟᱦᱟᱸ ᱫᱚ ᱮᱥᱤᱭᱟ ᱵᱮᱨᱮᱫ ᱟᱠᱟᱫᱼᱟᱭ, ᱚᱱᱟ ᱯᱟᱦᱴᱟ ᱠᱷᱚᱱ᱾ ᱟᱫᱚ ᱟᱪᱪᱷᱟ, ᱡᱚᱦᱟᱨ ᱵᱟᱹᱵᱩ᱾ ᱡᱚᱦᱟᱨ, ᱡᱚᱦᱟᱨ᱾ ᱮᱱᱠᱷᱟᱱ ᱱᱚᱜᱼᱚᱭ ᱡᱮ ᱥᱤᱨᱯᱷᱟᱹ ᱯᱮ ᱧᱟᱢ ᱠᱮᱜᱼᱟ, ᱱᱚᱣᱟ ᱧᱟᱢ ᱠᱟᱛᱮ ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ ᱟᱨ ᱟᱹᱰᱤ ᱵᱮᱥ᱾ ᱱᱚᱣᱟ ᱫᱚ ᱪᱮᱫ ᱠᱷᱟᱹᱛᱤᱨ ᱠᱚ ᱮᱢᱟᱫ ᱯᱮᱭᱟ? ᱱᱚᱣᱟ ᱫᱚ ᱢᱮᱴᱨᱤᱠ ᱦᱩᱭᱱᱟ ᱥᱮ, ᱚᱱᱟ ᱨᱮᱱᱟᱜ ᱡᱟᱦᱟᱸ ᱛᱤᱱᱟᱹᱜ ᱜᱮ ᱮᱠᱡᱟᱢ ᱦᱩᱭᱱᱟ, ᱢᱮᱴᱨᱤᱠ ᱮᱠᱡᱟᱢ, ᱚᱱᱟᱨᱮ ᱰᱷᱮᱨ ᱰᱷᱮᱨ ᱱᱚᱢᱵᱚᱨ ᱟᱹᱜᱩ ᱡᱟᱦᱟᱸᱭ ᱜᱤᱫᱽᱨᱟᱹ, ᱡᱟᱦᱟᱸᱭ ᱯᱟᱹᱴᱷᱩᱣᱟᱹ ᱰᱷᱮᱨ ᱰᱷᱮᱨ ᱱᱚᱢᱵᱚᱨ ᱠᱚ ᱟᱹᱜᱩ ᱟᱠᱟᱫᱼᱟ, ᱩᱱᱠᱩ ᱱᱟᱜ ᱠᱚ ᱪᱩᱱᱟᱹᱣ ᱟᱠᱟᱫ ᱠᱚᱣᱟ᱾ ᱟᱫᱚ ᱚᱱᱟᱜᱮ ᱥᱤᱨᱯᱟᱹ ᱠᱚ ᱮᱢᱟ᱾ ᱧᱩᱛᱩᱢ ᱫᱚ? ᱧᱩᱛᱩᱢ ᱫᱚ ASEA society ᱟᱨ ᱫᱤᱥᱚᱢ ᱡᱟᱦᱮᱨ ᱜᱟᱲ ᱯᱟᱦᱴᱟ ᱠᱷᱚᱱ ᱱᱟᱜ ᱱᱚᱣᱟ ᱫᱚ ᱮᱢ ᱟᱠᱟᱫ ᱞᱮᱭᱟ ᱠᱚ᱾ ᱟᱪᱪᱷᱟ, ᱟᱢᱟᱜ ᱧᱩᱛᱩᱢ ᱪᱮᱫ? ᱧᱩᱛᱩᱢ ᱫᱚ ᱢᱚᱦᱮᱥ ᱠᱤᱥᱠᱩ᱾ ᱚᱠᱟ ᱥᱠᱩᱞ ᱠᱷᱚᱱ ᱟᱢ ᱫᱚ ᱯᱟᱥ? ᱥᱠᱩᱞ ᱫᱚ ᱦᱩᱭᱩᱜ ᱠᱟᱱᱟ ᱩᱛᱠᱨᱚᱢᱤᱛ +2 ᱦᱤᱱᱫᱤ ᱩᱪᱪᱚ ᱵᱤᱫᱽᱭᱟᱞᱚᱭ ᱪᱟᱯᱲᱤ ᱠᱷᱚᱱ᱾ ᱪᱟᱯᱲᱤ ᱠᱷᱚᱱ? ᱦᱳᱭ, ᱦᱳᱭ᱾ ᱟᱪᱪᱷᱟ, ᱟᱢ ᱫᱚ ᱢᱟᱹᱭ ᱪᱮᱫ ᱧᱩᱛᱩᱢ ᱛᱟᱢ? ᱤᱧᱟᱹᱜ ᱧᱩᱛᱩᱢ ᱫᱚ ᱥᱩᱥᱢᱤᱛᱟ ᱠᱤᱥᱠᱩ᱾ ᱟᱪᱪᱷᱟ, ᱱᱚᱣᱟ ᱟᱢ ᱥᱤᱨᱯᱟᱹ ᱧᱟᱢ ᱠᱟᱛᱮ, ᱱᱚᱣᱟ ᱢᱟᱹᱱ ᱧᱟᱢ ᱠᱟᱛᱮ ᱪᱮᱫ ᱞᱮᱠᱟᱢ ᱵᱩᱡᱷᱟᱹᱣᱮᱫᱼᱟ? ᱱᱚᱣᱟ ᱢᱟᱹᱱ ᱧᱟᱢ ᱠᱟᱛᱮ ᱤᱧ ᱟᱹᱰᱤ ᱵᱮᱥ ᱤᱧ ᱵᱩᱡᱷᱟᱹᱣᱮᱫᱼᱟ᱾ ᱟᱹᱰᱤ ᱵᱮᱥ, ᱟᱹᱰᱤ ᱨᱟᱹᱥᱠᱟᱹ, ᱟᱹᱰᱤ ᱪᱮᱦᱨᱟ ᱧᱟᱢ ᱵᱩᱡᱷᱟᱹᱣᱮᱫᱼᱟᱹᱧ᱾ ᱟᱫᱚ ᱟᱢ ᱫᱚ ᱚᱠᱟ ᱥᱠᱩᱞ ᱠᱷᱚᱱ? ᱤᱧ ᱫᱚ ᱩᱛᱠᱨᱚᱢᱤᱛ +2 ᱦᱤᱱᱫᱤ ᱩᱪᱪᱚ ᱵᱤᱫᱽᱭᱟᱞᱚᱭ ᱪᱟᱯᱲᱤ ᱠᱷᱚᱱ᱾ ᱪᱟᱯᱲᱤ ᱠᱷᱚᱱ ᱠᱟᱱᱟ? ᱦᱳᱭ᱾ ᱛᱤᱱᱟᱹᱜ ᱯᱟᱨᱥᱮᱱᱴ ᱢᱟᱨᱠ ᱮᱢ ᱧᱟᱢ ᱞᱮᱫᱟ? 80% ᱢᱟᱨᱠ᱾ ᱟᱢ ᱫᱚ ᱛᱤᱱᱟᱹᱜ ᱯᱟᱨᱥᱮᱱᱴ? ᱤᱧ ᱫᱚ 82%᱾ ᱟᱪᱪᱷᱟ, ᱟᱢ ᱫᱚ ᱢᱟᱹᱭ ᱚᱠᱟᱨᱮ ᱚᱲᱟᱜ ᱫᱚ? ᱪᱟᱯᱲᱤ᱾ ᱟᱢ ᱦᱚᱸ ᱪᱟᱯᱲᱤ ᱜᱮ? ᱦᱳᱭ᱾ ᱚᱱᱟ ᱪᱟᱯᱲᱤ ᱥᱠᱩᱞ ᱠᱷᱚᱱ ᱜᱮ? ᱦᱳᱭ᱾ ᱟᱢᱟᱜ ᱛᱤᱱᱟᱹᱜ ᱯᱟᱨᱥᱮᱱᱴ ᱛᱟᱦᱮᱸ ᱠᱟᱱᱟ? ᱤᱧᱟᱹᱜ 88᱾ 88 ᱛᱟᱦᱮᱸ ᱠᱟᱱᱟ᱾ ᱦᱳᱭ᱾ ᱪᱮᱫ ᱞᱮᱠᱟᱢ ᱵᱩᱡᱷᱟᱹᱣᱮᱫᱼᱟ ᱱᱚᱣᱟ ᱟᱣᱟᱨᱰ ᱧᱟᱢ ᱠᱟᱛᱮ, ᱱᱚᱣᱟ ᱥᱤᱨᱯᱟᱹ ᱧᱟᱢ ᱠᱟᱛᱮ? ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ, ᱟᱹᱰᱤ ᱵᱮᱥ ᱜᱮ᱾ ᱛᱤᱱᱟᱹᱜ ᱴᱟᱠᱟ ᱠᱚ ᱮᱢᱟᱫ ᱯᱮᱭᱟ? 2500᱾ ᱦᱮᱸ? 2000᱾ ᱟᱪᱪᱷᱟ, ᱡᱚᱛᱚ ᱜᱮ ᱟᱯᱮ ᱫᱚ ᱠᱟᱹᱣᱰᱤ ᱮᱢ ᱠᱟᱛᱮ ᱢᱟᱹᱱ ᱠᱚ ᱪᱟᱞᱟᱫ ᱯᱮᱭᱟ᱾ ᱦᱳᱭ᱾ ᱟᱨᱦᱚᱸ ᱱᱚᱝᱠᱟ ᱜᱮ ᱯᱟᱲᱦᱟᱜ ᱯᱮ ᱛᱟᱵᱚᱱ᱾ ᱟᱪᱪᱷᱟ, ᱟᱨ ᱢᱤᱫᱴᱟᱝ ᱢᱟᱹᱭ ᱱᱟᱦᱟᱜ ᱵᱚᱱ ᱠᱩᱞᱤᱭᱮ ᱠᱟᱱᱟ᱾ ᱢᱟᱹᱭ, ᱟᱢᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱫᱚ ᱠᱩᱭᱞᱩ ᱥᱚᱨᱮᱱ᱾ ᱟᱪᱪᱷᱟ, ᱚᱠᱟ ᱥᱠᱩᱞ ᱠᱷᱚᱱᱟᱜ ᱟᱢ ᱫᱚ? ᱟᱹᱞᱤᱧ ᱫᱚ UJS ᱵᱮᱱᱟᱥᱳᱞ ᱠᱷᱚᱱ᱾ ᱛᱤᱱᱟᱹᱜ ᱯᱟᱨᱥᱮᱱᱴ ᱮᱢ ᱧᱟᱢ ᱟᱠᱟᱫ? ᱤᱧᱟᱹᱜ ᱫᱚ 85 ᱯᱟᱨᱥᱮᱱᱴᱮᱡᱽ᱾ ᱟᱨ ᱟᱢ ᱪᱮᱫ ᱞᱮᱠᱟᱢ ᱵᱩᱡᱷᱟᱹᱣᱮᱫᱼᱟ? ᱟᱹᱰᱤ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱪᱮᱫ ᱠᱩᱠᱢᱩ ᱢᱮᱱᱟᱜᱼᱟ ᱱᱤᱭᱟᱹ ᱛᱟᱭᱚᱢ ᱯᱟᱥ ᱠᱟᱛᱮ? ᱱᱤᱭᱟᱹ ᱛᱟᱭᱚᱢ ᱫᱚ ᱢᱮᱱᱟᱜ ᱜᱮᱭᱟ ᱠᱩᱠᱢᱩ᱾ ᱪᱤᱞᱤ ᱵᱮᱱᱟᱜ ᱥᱟᱱᱟᱭᱮᱫ ᱢᱮᱭᱟ? ᱚᱱᱠᱟ ᱢᱟ ᱥᱟᱭᱮᱱᱥ, ᱢᱮᱛᱷ ᱥᱟᱭᱮᱱᱥ ᱤᱧ ᱦᱟᱛᱟᱣ ᱠᱟᱜᱼᱟ, ᱚᱱᱠᱟᱱ ᱵᱮᱱᱟᱣ ᱨᱮᱭᱟᱜ ᱢᱟ ᱤᱧᱡᱤᱱᱤᱭᱟᱨᱤᱝ ᱪᱟᱦᱟᱛᱤᱧ ᱢᱮᱱᱟᱜᱼᱟ᱾ ᱟᱫᱚ ᱟᱜᱮ ᱪᱟᱞᱟᱣ ᱠᱟᱛᱮ ᱪᱮᱫ ᱵᱮᱥ ᱛᱤᱧ ᱯᱟᱲᱦᱟᱜ ᱠᱷᱟᱱ ᱫᱚ ᱵᱮᱱᱟᱣ ᱫᱟᱲᱮᱭᱟᱜ ᱜᱤᱭᱟᱹᱧ, ᱵᱮᱥ ᱛᱮᱧ ᱯᱟᱲᱦᱟᱜ ᱠᱷᱟᱱ ᱫᱚ᱾ ᱮᱴᱠᱮᱴᱚᱬᱮ ᱢᱮᱱᱟᱜᱼᱟ, ᱠᱷᱚᱨᱪᱟ ᱵᱚᱨᱪᱟ ᱠᱚ ᱚᱲᱟᱜ ᱨᱮ? ᱦᱳᱭ, ᱢᱮᱱᱟᱜ ᱜᱮᱭᱟ, ᱢᱮᱱᱟᱜ ᱜᱮᱭᱟ ᱠᱟᱹᱴᱤᱡ᱾ ᱟᱪᱪᱷᱟ, ᱱᱩᱠᱩ ᱡᱟᱦᱟᱸᱭ ᱥᱤᱨᱯᱟᱹ ᱠᱚ ᱮᱢᱟᱫ ᱯᱮᱭᱟ ᱱᱚᱣᱟ ᱮᱥᱤᱭᱟ ᱯᱟᱦᱴᱟ ᱠᱷᱚᱱ, ᱡᱟᱦᱟᱱᱟᱜ ᱟᱱᱟᱴ ᱠᱚ ᱡᱩᱫᱤ ᱛᱟᱦᱮᱱᱟ, ᱮᱱᱠᱷᱟᱱ ᱱᱩᱠᱩ ᱴᱷᱮᱱ ᱱᱮᱦᱚᱨ ᱞᱮᱱᱠᱷᱟᱱ ᱚᱱᱟ ᱡᱟᱦᱟᱸ ᱟᱱᱟᱴ ᱛᱟᱦᱮᱱᱟ ᱚᱞᱚᱜ ᱯᱟᱲᱦᱟᱣ ᱵᱟᱠᱷᱨᱟ, ᱚᱱᱟ ᱠᱚ ᱡᱚᱛᱚᱣᱟᱜ ᱯᱮ ᱧᱟᱢᱟ᱾ ᱟᱪᱪᱷᱟ ᱵᱟᱹᱵᱩ, ᱟᱢ ᱫᱚ ᱚᱠᱟᱨᱮ ᱚᱲᱟᱜ ᱫᱚ? ᱚᱲᱟᱜ ᱫᱚ ᱫᱟᱢᱯᱟᱲᱟ ᱰᱷᱟᱠ ᱯᱟᱛᱷᱚᱨ᱾ ᱰᱷᱟᱠ ᱯᱟᱛᱷᱚᱨ᱾ ᱮᱱᱠᱷᱟᱱ ᱧᱩᱛᱩᱢ ᱫᱚ? ᱧᱩᱛᱩᱢ ᱫᱚ ᱫᱟᱥᱢᱟᱛ ᱥᱚᱨᱮᱱ ᱛᱟᱹᱞᱤᱧ᱾ ᱟᱢ ᱫᱚ ᱚᱠᱟ ᱥᱠᱩᱞ ᱠᱷᱚᱱᱮᱢ ᱯᱟᱥ ᱟᱠᱟᱫ? ᱵᱮᱱᱟᱥᱳᱞ᱾ ᱵᱮᱱᱟᱥᱳᱞ ᱠᱷᱚᱱ? ᱦᱮᱸ᱾ ᱛᱤᱱᱟᱹᱜ ᱯᱟᱨᱥᱮᱱᱴ ᱛᱟᱢ ᱛᱟᱦᱮᱸ ᱠᱟᱱᱟ? 84.4% ᱛᱟᱦᱮᱸ ᱠᱟᱱᱟ᱾ ᱟᱨ ᱱᱤᱛᱚᱜ ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ, ᱱᱚᱰᱮ ᱱᱚᱣᱟ ᱠᱚ ᱦᱚᱦᱚ ᱟᱠᱟᱫ ᱞᱤᱧᱟ ᱮᱥᱤᱭᱟ ᱯᱟᱦᱴᱟ ᱠᱷᱚᱱ, ᱱᱚᱰᱮ ᱥᱚᱢᱢᱟᱱᱤᱛ ᱵᱟᱠᱷᱨᱟ ᱱᱚᱣᱟ ᱡᱟᱦᱮᱨ ᱜᱟᱲ ᱠᱷᱚᱱ᱾ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ ᱥᱮ? ᱮᱱᱠᱷᱟᱱ ᱚᱞ ᱯᱟᱲᱦᱟᱣ ᱠᱟᱛᱮ ᱱᱤᱭᱟᱹ ᱛᱟᱭᱚᱢ ᱪᱮᱫ ᱮᱢ ᱪᱤᱠᱟᱹᱭᱟ? ᱟᱹᱞᱤᱧ ᱰᱤᱯᱞᱳᱢᱟ ᱞᱤᱧ ᱤᱭᱟᱹᱭᱟ, 12th ᱯᱚᱨᱮ ᱰᱤᱯᱞᱳᱢᱟ, ᱚᱱᱟᱜᱮ ᱢᱮᱠᱟᱱᱤᱠᱮᱞ ᱤᱭᱟᱹ ᱣᱟᱞᱟ, ᱢᱮᱠᱟᱱᱤᱠᱮᱞ ᱤᱭᱟᱹ ᱠᱟᱛᱮ ᱞᱤᱧ ᱰᱤᱯᱞᱳᱢᱟᱭᱟ᱾ ᱟᱪᱪᱷᱟ, ᱟᱹᱰᱤ ᱟᱹᱰᱤ ᱥᱟᱨᱦᱟᱣ ᱵᱟᱹᱵᱩ, ᱱᱚᱝᱠᱟ ᱜᱮ ᱯᱟᱲᱦᱟᱜ ᱢᱮ᱾ ᱟᱢ ᱫᱚ ᱢᱟ ᱪᱮᱫ ᱧᱩᱛᱩᱢ? ᱯᱤᱝᱠᱤ ᱯᱩᱨᱛᱤ᱾ ᱚᱠᱟ ᱥᱠᱩᱞ ᱠᱷᱚᱱᱮᱢ ᱯᱟᱥ ᱟᱠᱟᱫ? ᱢᱟᱴᱤᱜᱚᱲᱟ ᱥᱠᱩᱞ᱾ ᱟᱪᱪᱷᱟ᱾ ᱩᱛᱨᱟᱢᱤᱡ ᱩᱪᱪᱚ ᱵᱤᱫᱽᱫᱟᱞᱚᱭ ᱢᱟᱴᱤᱜᱚᱲᱟ᱾ ᱟᱪᱪᱷᱟ᱾ ᱛᱤᱱᱟᱹᱜ ᱯᱟᱨᱥᱮᱱᱴ ᱮᱢ ᱟᱹᱜᱩ ᱟᱠᱟᱫᱟ? 89᱾ 89%, ᱟᱹᱰᱤ ᱱᱟᱯᱟᱭ᱾ ᱮᱱᱠᱷᱟᱱ ᱟᱢ ᱪᱮᱫ ᱵᱮᱱᱟᱣ ᱥᱟᱱᱟᱭᱮᱫ ᱢᱮᱭᱟ? ᱴᱤᱪᱟᱨ᱾ ᱦᱮᱸ? ᱴᱤᱪᱟᱨ᱾ ᱴᱤᱪᱟᱨ᱾ ᱟᱢ ᱦᱚᱸ ᱱᱚᱝᱠᱟ ᱜᱮᱢ ᱯᱟᱲᱦᱟᱣ ᱠᱚᱣᱟ ᱜᱤᱫᱽᱨᱟᱹ ᱠᱚ, ᱚᱱᱟ ᱠᱩᱠᱢᱩ ᱢᱮᱱᱟᱜ ᱛᱟᱢᱟ᱾ ᱮᱱᱠᱷᱟᱱ ᱱᱚᱜᱼᱚᱭ ᱵᱚᱱ ᱧᱮᱞ ᱠᱮᱫ ᱠᱚᱣᱟ, ᱱᱤᱡᱮᱨ ᱱᱤᱡᱮᱨᱟᱜ ᱠᱩᱠᱢᱩ ᱢᱮᱱᱟᱜ ᱛᱟᱠᱚᱣᱟ, ᱥᱟᱱᱟᱢ ᱜᱤᱫᱽᱨᱟᱹ ᱠᱚᱣᱟᱜ ᱠᱩᱠᱢᱩ ᱢᱮᱱᱟᱜᱼᱟ, ᱟᱨᱦᱚᱸ ᱯᱟᱲᱦᱟᱣ ᱥᱟᱱᱟᱭᱮᱫ ᱠᱚᱜᱮᱭᱟ, ᱢᱮᱱᱠᱷᱟᱱ ᱩᱱᱠᱩᱣᱟᱜ ᱠᱟᱹᱣᱰᱤ ᱨᱮᱱᱟᱜ ᱟᱱᱟᱴ ᱠᱷᱟᱹᱛᱤᱨ ᱪᱮᱫ ᱠᱚ ᱪᱤᱠᱟᱹᱭᱟ ᱵᱟᱝ ᱠᱚ ᱪᱤᱠᱟᱹᱭᱟ, ᱚᱱᱟ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱢᱮᱱᱠᱷᱟᱱ ᱱᱚᱣᱟ ᱜᱚᱲᱚ ᱞᱟᱹᱜᱤᱫ ᱛᱮ ᱱᱚᱰᱮ ᱡᱟᱦᱟᱸᱭ ᱮᱥᱤᱭᱟ ᱢᱮᱱᱟᱭᱟ, ᱫᱤᱥᱚᱢ ᱡᱟᱦᱮᱨ ᱜᱟᱲ ᱨᱤᱱᱤᱡ, ᱱᱩᱭ ᱯᱟᱦᱴᱟ ᱠᱷᱚᱱ ᱱᱚᱣᱟ ᱟᱣᱟᱨᱰ ᱮ ᱮᱢᱟ ᱟᱠᱚ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱡᱚᱦᱟᱨ᱾